ᱦᱟᱭ ᱜᱟᱭᱥ, ᱜᱩᱰ ᱢᱚᱨᱱᱤᱝ᱾ ᱛᱚ ᱤᱧ ᱛᱤᱦᱤᱧ ᱵᱚᱸᱜᱟᱭᱜᱟᱸᱣ ᱪᱟᱞᱟᱜ ᱞᱟᱹᱜᱤᱫ ᱨᱮᱰᱤ ᱠᱟᱹᱱᱟᱹᱧ᱾ ᱚᱱᱟ ᱜᱟᱹᱰᱤᱧ ᱦᱟᱛᱟᱣ ᱠᱟᱫᱟ, 2 ᱪᱟᱸᱫᱚ ᱦᱩᱭᱩᱜ ᱠᱟᱱᱟ᱾ ᱛᱚ ᱚᱱᱟ ᱨᱮᱱᱟᱜ ᱱᱟᱢᱵᱟᱨ ᱯᱞᱮᱴ ᱱᱤᱛ ᱦᱚᱸ ᱵᱟᱠᱚ ᱞᱟᱜᱟᱣ ᱠᱟᱫᱟ᱾ ᱟᱫᱚ ᱢᱟᱦᱫᱮᱨ ᱦᱤᱞᱳᱜ ᱯᱷᱳᱱ ᱦᱮᱡ ᱟᱹᱫᱤᱧ ᱛᱟᱦᱮᱱᱟ ᱚᱸᱰᱮ ᱠᱷᱚᱱ, ᱥᱳᱨᱩᱢ ᱠᱷᱚᱱ᱾ ᱟᱫᱚ ᱢᱤᱛᱟᱹᱧ ᱠᱟᱱᱟ ᱡᱮ ᱟᱢᱟᱜ ᱱᱟᱢᱵᱟᱨ ᱯᱞᱮᱴ ᱦᱮᱡ ᱮᱱᱟ, ᱟᱢ ᱦᱮᱡ ᱠᱟᱛᱮᱢ ᱞᱟᱜᱟᱣ ᱤᱫᱤ ᱫᱟᱲᱮᱭᱟᱜᱼᱟ᱾ ᱤᱧ ᱢᱮᱛᱟ ᱫᱮᱭᱟ ᱴᱷᱤᱠ ᱜᱮᱭᱟ, ᱠᱚᱭ ᱫᱤᱱ ᱛᱟᱭᱚᱢ ᱤᱧᱤᱧ ᱪᱟᱞᱟᱜ ᱠᱟᱱᱟ᱾ ᱛᱚ ᱤᱧ ᱛᱤᱦᱤᱧ ᱪᱟᱞᱟᱜ ᱞᱟᱹᱜᱤᱫ ᱤᱧ ᱩᱰᱩᱠᱚᱜ ᱠᱟᱱᱟ, ᱴᱷᱤᱠ ᱜᱮᱭᱟ᱾ ᱛᱚ ᱫᱮᱞᱟ ᱵᱷᱤᱰᱤᱭᱳ ᱧᱮᱞ ᱯᱮ᱾ ᱟᱨ ᱦᱚᱭᱛᱳ ᱰᱟᱦᱟᱨ ᱨᱮᱱᱟᱜ ᱥᱤᱱ ᱫᱚ ᱵᱟᱹᱧ ᱧᱮᱞ ᱦᱚᱪᱚ ᱫᱟᱲᱮᱭᱟᱯᱮᱭᱟ, ᱪᱮᱫᱟᱜ ᱠᱤ ᱤᱧ ᱢᱚᱛᱚ ᱤᱧ ᱪᱟᱞᱟᱜ ᱠᱟᱱᱟ ᱵᱟᱝ᱾ ᱛᱚ ᱢᱳᱵᱟᱭᱤᱞ ᱪᱮᱫ ᱞᱮᱠᱟᱧ ᱥᱟᱵᱟ? ᱟᱨ ᱚᱱᱠᱟ ᱜᱳᱯᱨᱳ ᱦᱚᱸ ᱟᱹᱣᱨᱤᱧ ᱦᱟᱛᱟᱣᱟ ᱱᱤᱛ ᱦᱟᱹᱵᱤᱡ ᱛᱮ᱾ ᱛᱚ ᱰᱟᱭᱨᱮᱠᱴ ᱦᱟᱸᱰᱮ ᱵᱚᱸᱜᱟᱭᱜᱟᱸᱣ ᱥᱳᱨᱩᱢ ᱨᱮ ᱥᱮᱱ ᱠᱟᱛᱮ ᱟᱨᱦᱚᱸ ᱧᱮᱞ ᱫᱟᱲᱮᱭᱟᱜ ᱠᱟᱱᱟ ᱯᱮ ᱱᱚᱜᱼᱚᱭ ᱥᱳᱨᱩᱢ, ᱴᱷᱤᱠ ᱜᱮᱭᱟ, ᱭᱟᱢᱟ ᱥᱳᱨᱩᱢ᱾ ᱟᱨ ᱱᱚᱰᱮ ᱤᱧᱟᱹᱜ ᱵᱟᱭᱤᱠ, ᱛᱚ ᱱᱚᱣᱟ ᱨᱮ ᱱᱚᱰᱮ ᱱᱟᱢᱵᱟᱨ ᱠᱚ ᱞᱟᱜᱟᱣᱟ, ᱱᱚᱰᱮ ᱞᱟᱦᱟ ᱨᱮ ᱢᱤᱫᱴᱮᱡ, ᱴᱷᱤᱠ ᱜᱮᱭᱟ᱾ ᱛᱚ ᱤᱧ ᱵᱚᱞᱚᱜ ᱠᱟᱱᱟ ᱵᱷᱤᱛᱨᱤ ᱥᱮᱫ, ᱥᱟᱨ ᱛᱩᱞᱩᱡ ᱧᱟᱯᱟᱢᱚᱜ᱾ ᱵᱩᱫᱽᱫᱷᱤᱢᱟᱱ ᱢᱩᱨᱢᱩ᱾ ᱤᱧᱟᱹᱜ ᱱᱟᱢᱵᱟᱨ ᱯᱞᱮᱴ ᱮ ᱞᱟᱜᱟᱣᱟ ᱦᱟᱸᱜ ᱱᱤᱛᱚᱜ᱾ ᱵᱟᱭᱤᱠ ᱤᱧ ᱛᱤᱸᱜᱩ ᱠᱟᱫᱟ ᱦᱟᱱᱮ ᱵᱟᱨᱦᱮ ᱥᱮᱫ ᱨᱮ᱾ ᱟᱫᱚ ᱱᱟᱢᱵᱟᱨ ᱯᱞᱮᱴ ᱮ ᱡᱩᱛ ᱵᱟᱲᱟᱭᱮᱫᱟ᱾ ᱱᱚᱰᱮ ᱠᱷᱚᱱᱤᱧ ᱤᱫᱤᱭᱮᱫᱟ ᱠᱟᱡᱚᱞᱜᱟᱸᱣ, ᱴᱷᱤᱠ ᱜᱮᱭᱟ᱾ ᱟᱨ ᱢᱤᱫᱴᱮᱡ ᱦᱮᱞᱢᱮᱴ ᱤᱧ ᱧᱮᱞ ᱠᱟᱫᱟ, ᱛᱚ ᱧᱮᱞ ᱦᱚᱪᱚᱭᱮᱫ ᱢᱮᱭᱟ᱾ ᱱᱚᱜᱼᱚ ᱱᱚᱣᱟ᱾ ᱵᱟᱹᱧ ᱠᱩᱞᱤ ᱠᱟᱫᱮᱭᱟ ᱛᱤᱱᱟᱹᱜ ᱫᱟᱢ, ᱵᱟᱠᱷᱟᱡ ᱤᱧ ᱤᱫᱤᱭᱟ᱾ 300᱾ ᱱᱚᱣᱟ ᱨᱮᱱᱟᱜ ᱫᱟᱢ 300᱾ ᱚᱸᱰᱮᱱᱟᱜ ᱠᱟᱹᱢᱤ ᱦᱩᱭᱮᱱ ᱛᱤᱧᱟᱹ, ᱴᱷᱤᱠ ᱜᱮᱭᱟ, ᱧᱮᱞ ᱦᱚᱪᱚᱭᱮᱫ ᱯᱮᱭᱟᱹᱧ᱾ ᱢᱟᱱᱮ ᱱᱟᱢᱵᱟᱨ ᱞᱟᱜᱟᱣ ᱠᱮᱫᱟ ᱠᱚ, ᱱᱟᱢᱵᱟᱨ ᱠᱚ ᱞᱟᱜᱟᱣ ᱠᱮᱫᱟ, ᱴᱷᱤᱠ ᱜᱮᱭᱟ᱾ ᱟᱨ ᱱᱤᱛᱚᱜ ᱛᱷᱚᱲᱟ ᱛᱷᱚᱲᱟᱭ ᱫᱟᱜ ᱮᱫᱟ, ᱫᱟᱜ ᱮ ᱫᱷᱟᱹᱨᱩᱱ ᱞᱮᱠᱷᱟᱡ ᱜᱮ ᱱᱚᱸᱰᱮ ᱠᱷᱚᱱᱤᱧ ᱩᱰᱩᱠᱚᱜᱼᱟ ᱟᱨ ᱨᱩᱣᱟᱹᱲᱚᱜ ᱟᱹᱧ᱾ ᱨᱮᱱᱠᱳᱴ ᱵᱟᱹᱧ ᱟᱹᱜᱩ ᱠᱟᱫᱟ, ᱫᱟᱜ ᱫᱟᱭ, ᱢᱟᱱᱮ ᱩᱱᱟᱹᱜ ᱡᱟᱹᱥᱛᱤ ᱫᱚ ᱵᱟᱭ ᱫᱟᱜ ᱮᱫᱟ, ᱮᱱᱨᱮᱦᱚᱸ ᱞᱚᱦᱚᱫᱼᱟ᱾ ᱛᱚ ᱛᱷᱚᱲᱟ ᱫᱟᱜ ᱮ ᱫᱷᱟᱹᱨᱩᱱ ᱠᱟᱜ ᱞᱮᱜᱮ, ᱟᱫᱚ ᱱᱚᱸᱰᱮ ᱠᱷᱚᱱᱤᱧ ᱨᱩᱣᱟᱹᱲᱚᱜᱼᱟ᱾ ᱵᱚᱸᱜᱟᱭᱜᱟᱸᱣ ᱠᱷᱚᱱ ᱱᱚᱸᱰᱮᱧ ᱦᱮᱡ ᱛᱤᱭᱳᱜ ᱠᱮᱫᱟ ᱯᱟᱴᱜᱟᱸᱣ᱾ ᱱᱚᱣᱟ ᱯᱟᱴᱜᱟᱸᱣ ᱨᱮᱱᱟᱜ ᱵᱨᱤᱡᱽ ᱠᱟᱱᱟ, ᱧᱮᱞ ᱫᱟᱲᱮᱭᱟᱜ ᱠᱟᱱᱟ ᱯᱮ, ᱦᱚᱸᱜᱼᱚᱭ ᱜᱟᱰᱟ, ᱟᱹᱰᱤ ᱞᱟᱹᱴᱩ ᱜᱟᱰᱟ ᱠᱟᱱᱟ᱾ ᱟᱨ ᱵᱨᱤᱡᱽ ᱦᱚᱸ ᱟᱹᱰᱤ ᱡᱤᱞᱤᱧ ᱜᱮᱭᱟ, ᱮᱠᱫᱚᱢ ᱦᱟᱱᱛᱮ, ᱴᱷᱤᱠ ᱜᱮᱭᱟ᱾ ᱟᱨ ᱦᱟᱱᱟ ᱢᱩᱪᱟᱹᱫ ᱩᱛᱟᱹᱨ ᱨᱮ CRPF camp ᱢᱮᱱᱟᱜᱼᱟ, ᱤᱧ ᱢᱤᱱᱟᱹᱧᱟ ᱦᱚᱸᱜᱼᱚᱭ ᱢᱤᱰᱤᱞ ᱨᱮ᱾ ᱟᱨ ᱱᱚᱰᱮ ᱛᱷᱚᱲᱟ ᱨᱮᱥᱴ ᱤᱧ ᱦᱟᱛᱟᱣ ᱠᱟᱫᱟ, ᱱᱚᱰᱮ ᱠᱷᱚᱱᱤᱧ ᱪᱟᱞᱟᱜᱼᱟ ᱚᱲᱟᱜ ᱤᱧ ᱨᱩᱣᱟᱹᱲᱚᱜᱼᱟ᱾ ᱜᱟᱰᱟ ᱦᱚᱸ ᱟᱹᱰᱤ ᱞᱟᱹᱴᱩ ᱜᱮᱭᱟ᱾ ᱟᱨ ᱮᱱᱟᱱ ᱦᱟᱸᱰᱮ ᱵᱚᱸᱜᱟᱭᱜᱟᱸᱣ ᱠᱷᱚᱱ ᱤᱧ ᱛᱷᱚᱲᱟ ᱛᱷᱚᱲᱟ ᱫᱟᱜ ᱛᱟᱦᱮᱸ ᱠᱟᱱ ᱥᱚᱢᱚᱭ ᱨᱤᱧ ᱩᱰᱩᱠ ᱞᱮᱱᱟ, ᱟᱫᱚ ᱱᱤᱛ ᱫᱚ ᱥᱤᱛᱩᱝ ᱠᱟᱫᱟ᱾ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ ᱜᱟᱰᱟ᱾ ᱛᱤᱦᱤᱧ ᱫᱚ ᱤᱧ ᱢᱚᱛᱚ ᱜᱤᱧ ᱪᱟᱞᱟᱣ ᱞᱮᱱᱟ, ᱚᱱᱠᱟ ᱚᱠᱚᱭ ᱦᱚᱸ ᱜᱟᱛᱮ ᱵᱟᱹᱧ ᱨᱤᱭᱟᱹᱣ ᱵᱟᱲᱟ ᱞᱮᱫ ᱠᱚᱣᱟ᱾ ᱟᱨ ᱪᱟᱞᱟᱣ ᱞᱮᱱᱟᱹᱧ ᱠᱷᱟᱹᱞᱤ ᱚᱱᱟ ᱱᱟᱢᱵᱟᱨ ᱯᱞᱮᱴ ᱞᱟᱜᱟᱣ ᱦᱚᱪᱚᱭ ᱞᱟᱹᱜᱤᱫ ᱛᱮ᱾ ᱟᱨ ᱛᱤᱦᱤᱧ ᱢᱟᱱᱮ ᱥᱮᱛᱟᱜ ᱵᱮᱞᱟ ᱮᱠᱫᱚᱢ ᱣᱮᱫᱟᱨ ᱦᱚᱸ ᱟᱹᱰᱤ ᱢᱚᱡᱽ ᱛᱟᱦᱮᱸ ᱞᱮᱱᱟ, ᱢᱟᱱᱮ ᱨᱮᱭᱟᱲ ᱨᱮᱭᱟᱲ ᱟᱹᱭᱠᱟᱹᱜ ᱠᱟᱱ ᱛᱟᱦᱮᱱᱟ, ᱛᱚ ᱨᱟᱭᱤᱰ ᱵᱟᱲᱟᱭ ᱟᱹᱰᱤ ᱢᱚᱡᱽ ᱟᱹᱭᱠᱟᱹᱜ ᱠᱟᱱᱟ ᱮᱠᱫᱚᱢ᱾ ᱟᱨ ᱤᱧ ᱢᱚᱛᱚᱧ ᱪᱟᱞᱟᱣ ᱞᱮᱱᱟ ᱵᱟᱝ, ᱛᱤᱦᱤᱧ ᱢᱟᱱᱮ ᱟᱹᱰᱤ ᱥᱯᱤᱰ ᱤᱧ ᱪᱟᱞᱟᱣ ᱞᱮᱱᱟ, ᱢᱟᱱᱮ ᱛᱷᱚᱲᱟ ᱛᱷᱚᱲᱟ ᱫᱟᱜ ᱛᱟᱦᱮᱸ ᱞᱮᱱᱟ ᱩᱱ ᱥᱚᱢᱚᱭ ᱚᱠᱛᱮ ᱨᱮᱜᱮ ᱚᱸᱰᱮ ᱠᱷᱚᱱ ᱫᱚᱧ ᱩᱰᱩᱠ ᱠᱟᱱᱟ᱾ ᱟᱫᱚ ᱱᱤᱛ ᱫᱚ ᱥᱤᱛᱩᱝ ᱠᱟᱫᱟ, ᱛᱷᱚᱲᱟ ᱞᱚᱞᱚ ᱧᱚᱜ ᱵᱷᱟᱵᱽ ᱟᱹᱭᱠᱟᱹᱜ ᱠᱟᱱᱟ᱾ ᱛᱚ ᱜᱟᱰᱟ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ ᱮᱠᱫᱚᱢ᱾ ᱛᱚ ᱱᱚᱸᱰᱮ ᱠᱷᱚᱱ ᱟᱨ ᱤᱧ ᱪᱟᱞᱟᱜᱼᱟ ᱜᱚᱥᱟᱭᱜᱟᱸᱣ, ᱡᱟᱹᱥᱛᱤ ᱡᱤᱞᱤᱧ ᱵᱟᱹᱱᱩᱜᱼᱟ᱾